ᱱᱚᱰᱮ ᱧᱮᱞᱚᱜᱚᱜ ᱠᱟᱱᱟ ᱡᱮ ᱱᱩᱭ ᱮᱢᱮᱞᱮ, ᱦᱟᱹᱱᱤ ᱮᱢᱯᱤ, ᱱᱟᱭ ᱢᱚᱱᱛᱨᱤ, ᱚᱠᱟ ᱵᱟᱸᱠᱩᱲᱟ ᱠᱷᱚᱱᱟᱜ ᱦᱚᱲ ᱟᱹᱜᱩ ᱠᱟᱛᱮ, ᱵᱚᱨᱫᱷᱚᱢᱟᱱ ᱠᱷᱚᱱᱟᱜ ᱦᱚᱲ ᱟᱹᱜᱩ ᱠᱟᱛᱮ, ᱚᱠᱟ ᱦᱟᱱᱟ ᱵᱚᱱᱜᱟ ᱠᱷᱚᱱᱟᱜ, ᱠᱨᱤᱥᱱᱚᱱᱚᱜᱚᱨ ᱠᱷᱚᱱᱟᱜ, ᱦᱟᱵᱲᱟ ᱠᱷᱚᱱᱟᱜ, ᱦᱟᱣᱲᱟ ᱠᱷᱚᱱᱟᱜ, ᱢᱮᱱᱮᱫ ᱱᱚᱣᱟ ᱱᱚᱫᱤᱭᱟ ᱡᱮᱞᱟ ᱟᱨᱮ ᱵᱟᱨᱮ ᱠᱷᱚᱱᱟᱜ ᱥᱟᱭ ᱥᱟᱭ ᱦᱚᱲ ᱟᱹᱜᱩ ᱠᱟᱛᱮ ᱱᱚᱰᱮ ᱠᱚ ᱠᱷᱟᱹᱲᱮᱫ ᱠᱚᱣᱟ, ᱟᱠᱚ ᱯᱟᱨᱴᱤ ᱯᱚᱞᱤᱴᱤᱠᱥ ᱛᱟᱞᱟ ᱛᱮᱠᱚ ᱥᱟᱢᱵᱟᱣᱮᱫ ᱠᱚᱣᱟ᱾ ᱟᱫᱚ ᱱᱚᱣᱟ ᱠᱚ ᱧᱮᱞ ᱠᱟᱛᱮ, ᱵᱟᱲᱟᱭ ᱠᱟᱛᱮ ᱟᱵᱚ ᱵᱷᱤᱛᱤᱨ ᱨᱮ ᱠᱩᱠᱞᱤ ᱦᱮᱡ ᱮᱱᱟ ᱡᱮ ᱟᱠᱚᱨᱮᱱ ᱦᱚᱲ ᱜᱮᱠᱚ ᱦᱟᱛᱟᱣ ᱠᱚᱣᱟ, ᱚᱛᱷᱚᱪᱚ ᱟᱵᱚ ᱱᱚᱣᱟ ᱮᱢᱥ ᱨᱮᱱᱟᱜ ᱮᱛᱚᱢ ᱠᱚᱧᱮ ᱨᱮ ᱯᱩᱨᱩᱵ ᱯᱚᱪᱷᱤᱢ ᱩᱛᱛᱚᱨ ᱫᱚᱠᱷᱤᱱ ᱨᱮ ᱩᱱᱟᱹᱝ ᱟᱭᱢᱟ ᱥᱟᱱᱛᱟᱲ ᱟᱹᱛᱩ ᱢᱮᱱᱟᱜᱼᱟ, ᱢᱮᱱᱠᱷᱟᱱ ᱚᱠᱟ ᱟᱹᱛᱩ ᱯᱟᱦᱴᱟ ᱠᱷᱚᱱᱟᱜ ᱦᱚᱸ ᱟᱵᱚᱨᱮᱱ ᱦᱚᱲ ᱵᱟᱝ ᱠᱚ ᱦᱟᱛᱟᱣᱮᱫ ᱠᱚᱣᱟ᱾ ᱡᱟᱦᱟᱸ ᱜᱮᱠᱚ ᱦᱟᱛᱟᱣᱮᱫ ᱠᱚᱣᱟ, ᱟᱸᱡᱚᱢᱚᱜ ᱠᱟᱱᱟ ᱟᱨᱮ ᱵᱟᱨᱮ ᱵᱟᱝᱢᱟ ᱴᱟᱠᱟ ᱯᱩᱭᱥᱟᱹ ᱮᱢ ᱠᱟᱛᱮ ᱠᱚ ᱦᱟᱛᱟᱣᱮᱫ ᱠᱚᱣᱟ᱾ ᱪᱮᱫᱟᱜ? ᱢᱮᱱᱠᱷᱟᱱ ᱮᱢᱮᱞᱮ, ᱮᱢᱯᱤ, ᱢᱚᱱᱛᱨᱤ ᱠᱚᱨᱮᱱ ᱫᱚ ᱟᱠᱚᱣᱟᱜ ᱠᱳᱴᱟ ᱞᱮᱠᱟ ᱛᱮᱜᱮ ᱦᱚᱲ ᱠᱚ ᱥᱟᱢᱵᱟᱣᱮᱫ ᱠᱚᱣᱟ᱾ ᱟᱫᱚ ᱚᱱᱟ ᱞᱮᱠᱟ ᱛᱮᱜᱮ ᱟᱵᱚ ᱯᱟᱦᱴᱟ ᱠᱷᱚᱱ ᱜᱚᱴᱟ ᱦᱩᱭ ᱟᱠᱟᱱᱟ ᱡᱮ ᱵᱟᱝᱟ, ᱟᱵᱚᱨᱤᱱ ᱦᱚᱲ ᱛᱤᱱ ᱵᱷᱳᱨ ᱵᱟᱝ ᱠᱚ ᱦᱟᱛᱟᱣ ᱠᱚᱣᱟ, ᱩᱱ ᱵᱷᱳᱨ ᱟᱵᱚ ᱰᱮᱯᱩᱴᱮᱥᱚᱱ ᱵᱚᱱ ᱮᱢᱟ᱾ ᱛᱚ ᱚᱱᱟ ᱞᱮᱠᱟᱛᱮ ᱛᱮᱦᱮᱧ 25ᱥᱮ ᱥᱮᱯᱴᱮᱢᱵᱚᱨ 2024 ᱵᱩᱫᱷᱵᱟᱨ ᱦᱤᱞᱳᱜ ᱚᱱᱟ ᱰᱮᱯᱩᱴᱮᱥᱚᱱ ᱮᱢ ᱦᱩᱭᱩᱜ ᱠᱟᱱᱟ, ᱨᱟᱸᱜᱟᱣᱱᱟ ᱡᱟᱢᱞᱟᱭ ᱥᱟᱯᱲᱟᱣ ᱦᱩᱭ ᱟᱠᱟᱱᱟ᱾ ᱛᱚ ᱛᱮᱦᱮᱧ ᱚᱱᱟᱜᱮ ᱮᱢᱥ ᱨᱤᱱᱤᱡ ᱰᱟᱭᱨᱮᱠᱴᱚᱨ ᱨᱟᱢᱡᱤᱛ ᱥᱤᱝ ᱥᱟᱦᱮᱵᱽ ᱯᱚᱨᱤᱥᱠᱟᱨ ᱞᱟᱹᱭ ᱦᱩᱭᱮᱱᱟ, ᱡᱮ ᱠᱟᱛᱷᱟ ᱟᱢᱮᱢ ᱵᱟᱰᱟᱭ ᱜᱮᱭᱟ, ᱱᱚᱣᱟ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ 1855 ᱥᱟᱞ ᱨᱮ ᱥᱤᱫᱩ ᱢᱩᱨᱢᱩ ᱟᱨ ᱠᱟᱹᱱᱦᱩ ᱢᱩᱨᱢᱩᱣᱟᱜ ᱱᱮᱛᱨᱤᱛᱵ ᱛᱮ ᱡᱟᱦᱟᱸ ᱞᱮᱠᱟ ᱦᱩᱞ ᱠᱚ ᱮᱛᱚᱦᱚᱵ ᱞᱮᱭᱟ, ᱥᱮ ᱩᱱᱠᱩᱣᱟᱜ ᱦᱩᱞ ᱧᱮᱞ ᱠᱟᱛᱮ ᱛᱟᱭᱚᱢ ᱫᱟᱨᱟᱢ ᱢᱚᱦᱟᱛᱢᱟ ᱜᱟᱱᱫᱷᱤ, ᱱᱮᱛᱟᱡᱤ ᱥᱩᱵᱷᱟᱥ ᱪᱚᱱᱫᱨᱚ ᱵᱳᱥ, ᱡᱚᱣᱟᱦᱚᱨᱞᱟᱞ ᱱᱮᱦᱨᱩ ᱛᱟᱠᱚᱣᱟᱜ ᱜᱚᱲᱚ ᱜᱚᱯᱚᱲᱚ ᱛᱟᱞᱟᱛᱮ ᱵᱷᱟᱨᱚᱛ ᱫᱤᱥᱚᱢ ᱠᱚ ᱥᱟᱹᱫᱷᱤᱱ ᱞᱮᱭᱟ ᱥᱮ ᱤᱝᱨᱮᱡᱽ ᱠᱚᱠᱚ ᱞᱟᱜᱟ ᱞᱮᱫ ᱠᱚᱣᱟ᱾ ᱚᱱᱠᱟᱜᱮ ᱟᱞᱮ ᱛᱮᱦᱮᱧ ᱞᱮ ᱞᱟᱹᱭᱟᱢ ᱠᱟᱱᱟ, ᱡᱩᱫᱤ ᱟᱞᱮᱨᱮᱱ ᱦᱚᱲ ᱵᱟᱢ ᱥᱟᱢᱵᱟᱣ ᱠᱚᱣᱟ ᱥᱮ ᱵᱟᱯᱮ ᱦᱟᱛᱟᱣ ᱠᱚᱣᱟ, ᱵᱟᱯᱮ ᱟᱯᱚᱭᱮᱱᱴᱢᱮᱱᱴ ᱵᱟᱯᱮ ᱮᱢᱟ ᱠᱚᱣᱟ, ᱮᱱᱠᱷᱟᱱ ᱟᱯᱮ ᱦᱚᱸ ᱱᱚᱣᱟ ᱮᱞᱟᱠᱟ ᱠᱷᱚᱱ ᱞᱮ ᱞᱟᱜᱟ ᱯᱮᱭᱟ᱾ ᱱᱚᱣᱟ ᱜᱮ ᱟᱞᱮ ᱡᱳᱨ ᱠᱟᱛᱮ ᱞᱮ ᱞᱟᱹᱭ ᱦᱚᱴᱚ ᱠᱟᱜ ᱠᱟᱱᱟ᱾ ᱚᱱᱟ ᱥᱟᱶ ᱥᱟᱶᱛᱮ ᱱᱚᱣᱟ ᱦᱚᱸ ᱞᱟᱹᱭ ᱦᱩᱭᱱᱟ ᱡᱮ ᱠᱟᱛᱷᱟᱱ ᱟᱞᱮ ᱛᱮᱦᱮᱧ ᱟᱹᱰᱤᱜᱟᱱ ᱟᱥᱟ ᱵᱷᱚᱨᱥᱟ ᱠᱟᱛᱮ ᱞᱮ ᱦᱮᱡ ᱟᱠᱟᱱᱟ᱾ ᱦᱟᱡᱟᱨ ᱪᱮᱛᱟᱱ ᱨᱮ ᱦᱚᱲ ᱠᱚ ᱦᱮᱡ ᱟᱠᱟᱱ ᱛᱟᱞᱮᱭᱟ ᱮᱛᱚᱢ ᱠᱚᱧᱮ ᱠᱷᱚᱱᱟᱜ, ᱢᱤᱫᱴᱟᱝ ᱟᱥᱟ ᱟᱹᱜᱩ ᱠᱟᱛᱮ ᱜᱮ ᱡᱮ ᱠᱟᱛᱷᱟᱱ ᱟᱞᱮᱨᱤᱱ ᱦᱚᱲ ᱱᱚᱣᱟ ᱮᱢᱥ ᱨᱮ ᱠᱟᱹᱢᱤ ᱠᱚ ᱧᱟᱢ ᱢᱟ ᱥᱮ ᱦᱟᱣᱩᱥ ᱠᱤᱯᱤᱝ ᱥᱴᱟᱯ ᱞᱮᱠᱟᱛᱮ ᱱᱤᱭᱳᱜᱽ ᱠᱚ ᱧᱟᱢ ᱢᱟ᱾ ᱡᱩᱫᱤ ᱵᱟᱠᱚ ᱧᱟᱢᱟ, ᱮᱱᱠᱷᱟᱱ ᱦᱳᱭ ᱮᱢᱥ ᱨᱮ ᱟᱞᱮ ᱛᱟᱞᱟ ᱞᱮ ᱡᱷᱩᱞᱟᱹᱣᱟ, ᱵᱟᱞᱮ ᱵᱚᱞᱚ ᱦᱚᱪᱚ ᱟᱠᱚᱣᱟ ᱥᱮ ᱵᱟᱞᱮ ᱚᱰᱚᱠ ᱦᱚᱪᱚ ᱟᱠᱚᱣᱟ, ᱟᱨ ᱵᱟᱝᱠᱷᱟᱱ ᱟᱞᱮ ᱦᱚᱨ ᱞᱮ ᱮᱥᱮᱫᱟ, ᱰᱟᱦᱟᱨ ᱞᱮ ᱡᱟᱸᱜᱮᱭᱟ, ᱪᱤᱞᱤ ᱦᱚᱲ ᱦᱚᱸ ᱵᱟᱞᱮ ᱯᱟᱨᱚᱢ ᱦᱚᱪᱚ ᱟᱠᱚᱣᱟ᱾ ᱱᱚᱣᱟ ᱠᱟᱛᱷᱟ ᱟᱞᱮ ᱣᱟᱨᱱᱤᱝ ᱞᱮ ᱮᱢ ᱦᱚᱴᱚ ᱟᱠᱟᱫᱮᱭᱟ ᱠᱷᱩᱫ ᱮᱢᱥ ᱨᱤᱱᱤᱡ ᱰᱟᱭᱨᱮᱠᱴᱚᱨ ᱨᱟᱢᱡᱤ ᱥᱟᱦᱮᱵᱽ᱾ ᱟᱫᱚ ᱟᱡ ᱦᱚᱸᱭ ᱞᱟᱹᱭ ᱟᱠᱟᱫᱼᱟ ᱡᱮ ᱠᱟᱛᱷᱟᱱ ᱤᱧ ᱢᱤᱫ ᱪᱟᱸᱫᱚ ᱥᱚᱢᱚᱭ ᱤᱢᱟᱹᱧ ᱯᱮ, ᱤᱧ ᱢᱤᱫ ᱪᱟᱸᱫᱚ ᱵᱷᱤᱛᱨᱤ ᱨᱮ ᱟᱯᱮ ᱨᱤᱱ ᱦᱚᱲ ᱦᱟᱛᱟᱣ ᱨᱮᱱᱟᱜ ᱤᱧᱤᱧ ᱵᱮᱵᱚᱥᱛᱷᱟᱭᱮᱫᱼᱟ᱾ ᱟᱫᱚ ᱩᱱ ᱡᱚᱦᱚᱜ ᱞᱟᱹᱭ ᱦᱩᱭᱱᱟ, ᱟᱢᱟᱜ ᱠᱟᱛᱷᱟ ᱞᱮᱠᱟᱛᱮ ᱟᱞᱮ ᱢᱤᱫ ᱪᱟᱸᱫᱚ ᱥᱚᱢᱚᱭ ᱞᱮ ᱦᱟᱛᱟᱣᱮᱫᱼᱟ, ᱚᱱᱟ ᱥᱟᱶ ᱥᱟᱶᱛᱮ ᱟᱞᱮ 90 ᱫᱤᱱ, ᱢᱚᱴᱷᱮ 3 ᱪᱟᱸᱫᱚ ᱞᱮ ᱧᱮᱞᱟ᱾ ᱡᱩᱫᱤ ᱟᱢ ᱟᱞᱮ ᱨᱤᱱ ᱦᱚᱲᱮᱢ ᱦᱟᱛᱟᱣᱮᱫ ᱠᱚᱣᱟ, ᱥᱮ ᱛᱮᱦᱮᱧ ᱢᱤᱫᱴᱟᱝ ᱞᱤᱥᱴ ᱮᱢ ᱦᱩᱭ ᱟᱠᱟᱱᱟ, ᱱᱚᱣᱟ ᱞᱤᱥᱴ ᱠᱷᱚᱱᱟᱜ ᱟᱢ ᱦᱚᱲ ᱦᱟᱛᱟᱣᱮᱢ ᱮᱛᱚᱦᱚᱵᱟ, ᱮᱱᱠᱷᱟᱱ ᱟᱞᱮ ᱴᱷᱤᱠ ᱜᱮ ᱟᱢ ᱥᱟᱵᱟᱥ, ᱵᱟᱦᱟ ᱞᱮ ᱮᱢᱟᱢᱟ, ᱥᱟᱵᱟᱥ ᱞᱮ ᱮᱢᱟᱢᱟ᱾ ᱟᱨ ᱡᱩᱫᱤ ᱦᱚᱲ ᱵᱟᱢ ᱦᱟᱛᱟᱣ ᱠᱚᱣᱟ, ᱮᱱᱠᱷᱟᱱ 90 ᱠᱷᱚᱱᱟᱜ 95 ᱫᱤᱱ ᱵᱷᱤᱛᱨᱤ ᱨᱮ, 90 ᱠᱷᱚᱱᱟᱜ 95 ᱰᱮᱡ ᱵᱷᱤᱛᱨᱤ ᱨᱮ ᱦᱳᱭ ᱟᱞᱮ ᱛᱟᱞᱟ ᱞᱮ ᱡᱷᱩᱞᱟᱹᱣᱟ ᱟᱨ ᱵᱟᱝᱠᱷᱟᱱ ᱨᱳᱰ ᱞᱮ ᱥᱛᱚᱵᱫᱷᱚᱭᱟ᱾ ᱢᱤᱫᱴᱟᱝ ᱜᱮ ᱠᱟᱛᱷᱟ ᱟᱨᱠᱤ᱾ ᱟᱫᱚ ᱟᱡ ᱮ ᱞᱟᱹᱭᱟ ᱡᱮ ᱢᱟᱱᱚᱵᱤᱠᱚᱛᱟ ᱠᱷᱟᱹᱛᱤᱨ ᱛᱮ ᱟᱞᱚᱯᱮ ᱚᱱᱠᱟᱭᱟ᱾ ᱟᱫᱚ ᱟᱞᱮ ᱞᱮ ᱢᱮᱛᱟᱭ ᱠᱟᱱᱟ ᱡᱮ ᱠᱟᱛᱷᱟᱱ ᱱᱚᱣᱟ ᱮᱞᱟᱠᱟ ᱨᱮ 100 ᱠᱷᱚᱱᱟᱜ ᱵᱟᱹᱲᱛᱤ ᱟᱹᱛᱩ ᱢᱮᱱᱟᱜᱼᱟ, ᱛᱚ ᱟᱞᱮ ᱦᱟᱡᱟᱨ ᱦᱟᱡᱟᱨ ᱦᱚᱲ, 30,000 ᱦᱚᱲ ᱪᱮᱛᱟᱱ ᱨᱮ ᱱᱚᱣᱟ ᱮᱞᱟᱠᱟ ᱨᱮᱞᱮ ᱵᱟᱥᱮᱜᱼᱟ᱾ ᱛᱚ ᱟᱞᱮ ᱞᱮ ᱠᱷᱚᱡᱚᱜ ᱠᱟᱱᱟ ᱡᱮ 60ᱴᱤ ᱠᱳᱴᱟ, ᱮᱡ ᱯᱟᱨ 7.5% ᱨᱤᱡᱟᱨᱵᱷᱮᱥᱚᱱ ᱠᱳᱴᱟ, ᱟᱞᱮ 60ᱴᱤ ᱮᱢᱟᱞᱮ ᱯᱮ, 60 ᱡᱚᱱ ᱟᱞᱮ ᱞᱮ ᱠᱷᱚᱡᱚᱜ ᱠᱟᱱᱟ, 60 ᱡᱚᱱ ᱟᱞᱮ ᱨᱤᱱ ᱦᱚᱲ ᱦᱟᱛᱟᱣ ᱠᱚᱯᱮ᱾ ᱛᱚ ᱟᱯᱮ 60 ᱡᱚᱱ ᱠᱷᱚᱱᱟᱜ ᱛᱮᱦᱮᱧ 21 ᱡᱚᱱᱟᱜ ᱞᱤᱥᱴ ᱮᱢ ᱚᱴᱚ ᱦᱩᱭ ᱟᱠᱟᱱᱟ᱾ ᱟᱫᱚ ᱟᱯᱮ 21 ᱡᱚᱱ ᱢᱟᱲᱟᱝ ᱦᱟᱛᱟᱣ ᱠᱚᱯᱮ, ᱱᱮᱠᱥᱴ ᱟᱞᱮ ᱢᱤᱫ ᱪᱟᱸᱫᱚ ᱯᱚᱨᱮ ᱟᱞᱮ ᱞᱮ ᱦᱤᱡᱩᱜ ᱠᱟᱱᱟ᱾ ᱟᱨ 20 ᱡᱚᱱᱟᱜ ᱞᱤᱥᱴ ᱞᱮ ᱮᱢ ᱦᱚᱴᱚ ᱟᱯᱮ ᱠᱟᱱᱟ᱾ ᱩᱱᱠᱩ ᱯᱮ ᱦᱟᱛᱟᱣ ᱞᱮᱠᱚ ᱠᱷᱟᱱ ᱟᱨᱦᱚᱸ ᱱᱮᱠᱥᱴ ᱟᱞᱮ ᱞᱮ ᱦᱤᱡᱩᱜᱼᱟ, ᱮᱢ ᱦᱚᱴᱚ ᱟᱯᱮᱭᱟᱞᱮ, ᱱᱚᱝᱠᱟ ᱠᱟᱛᱷᱟ ᱦᱩᱭ ᱟᱠᱟᱱᱟ᱾ ᱟᱫᱚ ᱟᱡ ᱮ ᱞᱟᱹᱭ ᱠᱮᱜᱼᱟ ᱡᱮ ᱠᱟᱛᱷᱟ ᱤᱧ ᱦᱚᱲ ᱫᱚ ᱵᱟᱹᱧ ᱦᱟᱛᱟᱣ ᱠᱚᱣᱟ ᱱᱚᱰᱮ ᱠᱷᱚᱱ ᱫᱚ, ᱱᱤᱭᱚᱢ ᱱᱤᱛᱤ ᱢᱮᱱᱟᱜᱼᱟ, ᱥᱚᱨᱠᱟᱨ ᱵᱟᱦᱟᱫᱩᱨ ᱯᱟᱦᱴᱟ ᱠᱷᱚᱱ ᱜᱮ ᱱᱤᱭᱚᱢᱮ ᱵᱮᱱᱟᱣ ᱟᱠᱟᱫᱼᱟ ᱡᱮ ᱠᱳᱞᱠᱟᱛᱟ ᱨᱮ ᱡᱟ ᱥᱩᱞᱚᱵᱷ ᱤᱱᱴᱟᱨᱱᱮᱥᱱᱟᱞ ᱢᱮᱱᱟᱜᱼᱟ, ᱚᱱᱟ ᱯᱟᱦᱴᱟ ᱠᱷᱚᱱᱟᱜ ᱦᱚᱲ ᱠᱚ ᱦᱟᱛᱟᱣ ᱠᱚᱣᱟ᱾ ᱟᱫᱚ ᱟᱡᱟᱜ ᱨᱤᱠᱣᱟᱨᱢᱮᱱᱴ ᱚᱱᱩᱥᱟᱛᱮ ᱥᱩᱞᱚᱵᱷ ᱤᱱᱴᱟᱨᱱᱮᱥᱱᱟᱞ ᱦᱚᱲᱮ ᱮᱢᱟ ᱠᱚᱣᱟ᱾ ᱟᱫᱚ ᱟᱡ ᱮ ᱞᱟᱹᱭ ᱠᱮᱜᱼᱟ ᱡᱮ ᱛᱮᱦᱮᱧ ᱤᱧ ᱡᱟᱦᱟᱸ ᱞᱤᱥᱴ ᱯᱮ ᱮᱢ ᱠᱟᱣᱫᱤᱧᱟ, ᱱᱚᱣᱟ ᱞᱤᱥᱴ ᱦᱚᱸ ᱟᱯᱮ ᱥᱩᱞᱚᱵᱷ ᱤᱱᱴᱟᱨᱱᱮᱥᱱᱟᱞ ᱨᱤᱱᱤᱡ ᱡᱟᱦᱟᱸ ᱰᱟᱭᱨᱮᱠᱴᱚᱨ ᱢᱮᱱᱟᱭ, ᱡᱟᱦᱟᱸ ᱪᱮᱭᱟᱨᱢᱮᱱ ᱠᱚ ᱢᱮᱱᱟᱜ ᱠᱚ, ᱩᱱᱠᱩ ᱡᱚᱢᱟ ᱦᱚᱴᱚ ᱟᱠᱚ ᱯᱮ᱾ ᱟᱨ ᱱᱚᱣᱟ ᱠᱟᱛᱷᱟ ᱜᱮ ᱞᱟᱹᱭ ᱦᱚᱴᱚ ᱟᱠᱚ ᱯᱮ ᱡᱮ ᱠᱟᱛᱷᱟ ᱟᱞᱮ 60 ᱡᱚᱱᱟᱜ ᱨᱤᱠᱨᱩᱴᱢᱮᱱᱴ ᱪᱟᱭ᱾ ᱟᱫᱚ ᱞᱟᱹᱭ ᱦᱩᱭᱮᱱᱟ, ᱥᱟᱨ, ᱨᱟᱭᱤᱴ ᱯᱷᱨᱚᱢ 2002, ᱢᱟᱱᱮ 2022 ᱥᱟᱞ ᱠᱷᱚᱱᱟᱜ ᱱᱩᱭ MS ᱮ ᱫᱩᱲᱩᱵ ᱟᱠᱟᱱᱟ, ᱚᱸᱰᱮ ᱥᱩᱯᱟᱨᱤᱱᱴᱮᱱᱰᱮᱱᱴ ᱥᱟᱦᱮᱵ ᱮ ᱫᱩᱲᱩᱵ ᱟᱠᱟᱱᱟ, ᱟᱨᱦᱚᱸ ᱟᱹᱰᱤ ᱟᱭᱢᱟ ᱚᱱᱟ ᱪᱮᱢᱵᱟᱨ ᱨᱮ ᱟᱹᱰᱤ ᱟᱭᱢᱟ ᱜᱟᱹᱠᱷᱩᱲᱟᱱ ᱜᱚᱢᱠᱮ, ᱮᱢᱥ ᱨᱤᱱ ᱜᱚᱢᱠᱮ ᱠᱚᱠᱚ ᱫᱩᱲᱩᱵ ᱟᱠᱟᱱᱟ, ᱩᱱᱠᱩ ᱥᱟᱢᱟᱝ ᱨᱮᱜᱮ ᱞᱟᱹᱭ ᱦᱩᱭᱩᱜ ᱠᱟᱱᱟ, ᱪᱟᱞᱟᱣᱮᱱ 2022 ᱠᱷᱚᱱᱟᱜ ᱱᱩᱭ MS ᱥᱟᱦᱮᱵ ᱟᱞᱮ ᱢᱮᱢᱳᱨᱟᱱᱰᱟᱢ ᱞᱮ ᱮᱢ ᱟᱹᱜᱩ ᱟᱠᱟᱫᱮᱭᱟ ᱟᱢ ᱴᱷᱮᱱ, ᱛᱩᱨᱩᱭ ᱡᱮᱠᱷᱟ ᱦᱮᱡ ᱠᱟᱛᱮ ᱢᱮᱢᱳᱨᱟᱱᱰᱟᱢ ᱞᱮ ᱮᱢ ᱦᱚᱴᱚ ᱟᱠᱟᱫ, ᱢᱤᱫᱴᱟᱝ ᱫᱟᱹᱵᱤ ᱟᱹᱜᱩ ᱠᱟᱛᱮ ᱜᱮ ᱡᱮ ᱟᱞᱮ ᱨᱤᱱ 60 ᱡᱚᱱ ᱦᱚᱲ ᱯᱮ ᱦᱟᱛᱟᱣ ᱠᱚᱣᱟ᱾ ᱢᱮᱱᱠᱷᱟᱱ ᱫᱤᱱᱟᱹᱢ ᱜᱮᱯᱮ ᱮᱲᱮ ᱟᱹᱜᱩᱭᱮᱫ ᱞᱮᱭᱟ, ᱫᱤᱱᱟᱹᱢ ᱜᱮ ᱦᱟᱱᱟ ᱱᱟᱣᱟ ᱵᱩᱰᱷᱟ ᱟᱸᱜᱩᱞ ᱫᱮᱠᱷᱟᱣ ᱠᱟᱛᱮ ᱟᱞᱮ ᱨᱤᱱ ᱦᱚᱲ ᱯᱮ ᱮᱲᱮ ᱟᱹᱜᱩᱭᱮᱫ ᱞᱮᱭᱟ, ᱟᱞᱮ ᱯᱮ ᱮᱲᱮ ᱟᱹᱜᱩᱭᱮᱫ ᱞᱮᱭᱟ᱾ ᱛᱚ ᱟᱞᱮ ᱟᱨ ᱱᱤᱛᱚᱝ ᱯᱤᱴ ᱨᱮ ᱫᱮᱣᱟᱞ ᱴᱷᱮᱠᱟᱣ ᱟᱠᱟᱱ ᱛᱟᱞᱮᱭᱟ, ᱟᱞᱮ ᱱᱤᱛᱚᱝ ᱚᱸᱰᱮ ᱠᱷᱚᱱ ᱥᱟᱦᱟ ᱨᱮᱱᱟᱜ ᱡᱟᱭᱜᱟ ᱵᱟᱹᱪᱩᱜ ᱟᱱ ᱛᱟᱞᱮᱭᱟ᱾ ᱚᱛᱚᱭᱮᱵ ᱟᱞᱮ ᱨᱤᱱ ᱦᱚᱲ ᱱᱤᱛᱚᱝ ᱟᱹᱰᱤ ᱠᱤᱪᱷᱩ ᱪᱤᱠᱟᱹ ᱥᱟᱱᱟᱭᱮᱫ ᱠᱚᱣᱟ᱾ ᱚᱛᱚᱭᱮᱵ ᱡᱟᱦᱟᱱᱟᱜ ᱪᱤᱠᱟᱹ ᱞᱟᱦᱟᱨᱮ ᱟᱢ ᱟᱞᱮ ᱵᱮᱵᱚᱥᱛᱷᱟ ᱟᱞᱮ ᱢᱮ᱾ ᱡᱩᱫᱤ ᱟᱢ ᱵᱟᱢ ᱵᱮᱵᱚᱥᱛᱷᱟ ᱟᱞᱮᱭᱟ, ᱮᱱᱠᱷᱟᱱ ᱚᱱᱮ ᱥᱤᱫᱩ ᱢᱩᱨᱢᱩ ᱟᱨ ᱠᱟᱹᱱᱦᱩ ᱢᱩᱨᱢᱩᱣᱟᱜ ᱱᱮᱛᱨᱤᱛᱵ ᱛᱮ ᱡᱟᱦᱟᱸ ᱞᱮᱠᱟ ᱦᱚᱲ ᱠᱚ, ᱢᱟᱱᱮ, ᱥᱟᱢᱨᱟᱡᱽᱡᱚᱵᱟᱫᱤ ᱵᱨᱤᱴᱤᱥ ᱥᱚᱨᱠᱟᱨ ᱱᱚᱰᱮ ᱠᱷᱚᱱ ᱵᱷᱟᱨᱚᱛ ᱫᱤᱥᱚᱢ ᱠᱷᱚᱱ ᱠᱚ ᱞᱟᱜᱟ ᱞᱮᱫᱮᱭᱟ ᱥᱮ ᱞᱟᱜᱟ ᱞᱮᱫ ᱠᱚᱣᱟ, ᱚᱱᱠᱟ ᱜᱮ ᱟᱞᱮ ᱮᱢᱥ ᱨᱮᱱ ᱰᱟᱭᱨᱮᱠᱴᱚᱨ, ᱰᱮᱯᱩᱴᱤ ᱰᱟᱭᱨᱮᱠᱴᱚᱨ ᱡᱚᱛᱚ ᱞᱟᱜᱟ ᱪᱷᱟᱲᱟᱣ ᱨᱮᱱᱟᱜ ᱞᱮ ᱵᱮᱵᱚᱥᱛᱷᱟᱭᱟ᱾ ᱟᱫᱚ ᱩᱱ ᱡᱚᱦᱚᱜ ᱟᱡ ᱮ ᱞᱟᱹᱭ ᱠᱮᱜᱼᱟ ᱡᱮ ᱦᱤᱭᱩᱢᱟᱱᱤᱴᱤ ᱜᱨᱟᱣᱩᱱᱰ ᱠᱷᱟᱹᱛᱤᱨ ᱛᱮ ᱟᱯᱮ ᱱᱚᱝᱠᱟᱱᱟᱜ ᱯᱚᱫᱚᱠᱷᱮᱯ ᱟᱞᱚᱯᱮ ᱦᱟᱛᱟᱣᱟ᱾ ᱛᱚ ᱡᱟᱠ, ᱛᱮᱦᱮᱧ ᱮᱢᱥ ᱨᱮᱱ ᱰᱟᱭᱨᱮᱠᱴᱚᱨ ᱥᱟᱦᱮᱵᱽ ᱢᱟᱱᱚᱛᱟᱱ ᱨᱟᱢᱡᱤ ᱥᱤᱝ ᱱᱚᱝᱠᱟ ᱠᱟᱛᱷᱟᱭ ᱢᱮᱱ ᱟᱠᱟᱫᱼᱟ᱾ ᱚᱱᱟ ᱞᱮᱠᱟᱛᱮ ᱟᱡ ᱱᱚᱣᱟ ᱦᱚᱸᱭ ᱞᱟᱹᱭ ᱟᱠᱟᱫᱼᱟ ᱡᱮ ᱡᱟᱦᱟᱸ ᱤᱧ ᱰᱮᱯᱩᱴᱮᱥᱚᱱ ᱛᱟᱞᱟᱛᱮ ᱛᱮᱦᱮᱧ ᱢᱮᱢᱳᱨᱟᱱᱰᱟᱢ ᱯᱮ ᱮᱢᱟᱫᱤᱧᱟ, ᱞᱤᱥᱴ ᱠᱚᱯᱮ ᱡᱚᱢᱟ ᱟᱹᱫᱤᱧᱟ, ᱚᱱᱠᱟᱜᱮ ᱟᱯᱮ ᱥᱩᱞᱚᱵᱷ ᱤᱱᱴᱟᱨᱱᱮᱥᱱᱟᱞ ᱨᱮ ᱪᱟᱞᱟᱣ ᱠᱟᱛᱮ ᱢᱮᱢᱳᱨᱟᱱᱰᱟᱢ ᱥᱟᱶᱛᱮ ᱞᱤᱥᱴ ᱡᱚᱢᱟ ᱦᱚᱴᱚ ᱟᱭ ᱯᱮ᱾ ᱟᱫᱚ ᱟᱡ ᱞᱮ ᱢᱮᱛᱟᱫ ᱫᱮᱭᱟ, ᱛᱮᱦᱮᱧ ᱵᱩᱫᱷᱵᱟᱨ, ᱜᱟᱯᱟ ᱜᱩᱨᱩᱵᱟᱨ, ᱢᱤᱫᱴᱟᱝ ᱜᱮ ᱠᱟᱛᱷᱟ, ᱟᱞᱮᱭᱟᱜ ᱫᱚ ᱢᱤᱫᱴᱟᱝ ᱜᱮ ᱠᱟᱛᱷᱟ, ᱟᱞᱮ ᱥᱩᱠᱨᱚᱵᱟᱨ ᱞᱮ ᱪᱟᱞᱟᱜᱼᱟ, ᱥᱩᱠᱨᱚᱵᱟᱨ ᱞᱮ ᱡᱚᱢᱟ ᱦᱚᱴᱚ ᱟᱭᱟ, ᱟᱨ ᱢᱤᱫ ᱪᱟᱸᱫᱚ ᱵᱷᱤᱛᱨᱤ ᱛᱮ ᱟᱞᱮᱨᱮᱱ ᱦᱚᱲ ᱦᱟᱛᱟᱣ ᱠᱚᱢ᱾ ᱢᱟᱲᱟᱝ ᱟᱵᱚ ᱰᱮᱯᱩᱴᱮᱥᱚᱱ ᱵᱚᱱ ᱮᱢ ᱞᱮᱜᱼᱟ 2023 ᱥᱟᱞ ᱨᱮ, ᱩᱱ ᱡᱚᱠᱷᱟ ᱟᱡ ᱮ ᱞᱟᱹᱭ ᱞᱮᱜᱼᱟ ᱟᱥᱛᱮ ᱟᱥᱛᱮ ᱛᱮ ᱫᱷᱟᱯ ᱠᱮ ᱫᱷᱟᱯ ᱟᱵᱚᱨᱮᱱ ᱦᱚᱲᱮ ᱦᱟᱛᱟᱣ ᱠᱚᱣᱟ᱾ ᱢᱮᱱᱠᱷᱟᱱ ᱢᱚᱬᱮ ᱦᱚᱲᱮ ᱦᱚᱦᱚᱣᱟᱫ ᱠᱚ ᱛᱟᱦᱮᱸᱫ, ᱢᱚᱬᱮ ᱦᱚᱲ ᱠᱷᱚᱱᱟᱜ ᱢᱚᱴᱷᱮ ᱯᱮ ᱦᱚᱲ ᱜᱮ ᱦᱟᱛᱟᱣ ᱟᱠᱟᱫ ᱠᱚᱣᱟᱭ᱾ ᱢᱤᱫᱴᱟᱝ ᱦᱩᱭᱩᱜ ᱠᱟᱱᱟ ᱟᱵᱚ ᱵᱚᱥᱚᱱᱛᱚᱯᱩᱨ ᱨᱤᱱᱤᱡ, ᱢᱤᱫᱴᱟᱝ ᱜᱚᱭᱮᱥᱯᱩᱨ ᱨᱤᱱᱤᱡ, ᱢᱤᱫᱴᱟᱝ ᱵᱤᱨᱳᱦᱤ ᱨᱤᱱᱤᱡ᱾ ᱢᱮᱱᱮᱫ ᱟᱵᱚᱣᱟᱜ ᱞᱟᱹᱲᱦᱟᱹᱭ ᱨᱮᱱᱟᱜ ᱚᱨᱡᱚ ᱞᱮᱠᱟᱛᱮ ᱩᱱ ᱡᱚᱠᱷᱟ ᱢᱚᱴᱷᱮ ᱯᱮ ᱦᱚᱲ ᱠᱚ ᱮᱢ ᱟᱠᱟᱣᱟᱫ ᱠᱚᱣᱟ᱾ ᱚᱱᱟ ᱦᱚᱸ ᱞᱟᱹᱭ ᱦᱩᱭ ᱟᱠᱟᱱᱟ ᱡᱮ ᱯᱮ ᱦᱚᱲ ᱯᱮ ᱦᱟᱛᱟᱣ ᱟᱠᱟᱫ ᱠᱚᱣᱟ, ᱪᱮᱫ ᱛᱮ ᱟᱞᱮ ᱵᱷᱤᱠᱠᱟ ᱯᱮ ᱮᱢᱟᱞᱮ ᱠᱟᱱᱟ? ᱟᱞᱮ ᱫᱚᱞᱮ ᱠᱚᱠᱚᱭ ᱠᱟᱱᱟ ᱡᱮ ᱟᱞᱮ ᱵᱷᱤᱠᱠᱟ ᱯᱮ ᱮᱢᱟᱞᱮᱭᱟ ᱡᱮ ᱯᱮ ᱦᱚᱲ ᱯᱮ ᱦᱟᱛᱟᱣ ᱟᱠᱟᱫ ᱠᱚᱣᱟ? ᱚᱛᱷᱚᱪᱚ ᱱᱩᱭ ᱮᱢᱮᱞᱮ ᱦᱟᱹᱱᱤ ᱮᱢᱯᱤ ᱠᱷᱟᱱ ᱚᱠᱟᱨᱮ 40ᱴᱤ, 60ᱴᱤ, 100ᱴᱤ ᱠᱳᱴᱟ ᱯᱮ ᱮᱢᱟ ᱠᱚ ᱠᱟᱱᱟ, ᱱᱚᱣᱟ ᱫᱚ ᱪᱮᱫ ᱦᱩᱭᱩᱜ ᱠᱟᱱᱟ? ᱩᱱᱠᱩ ᱫᱚ ᱪᱮᱫ ᱢᱚᱝᱜᱚᱞ ᱜᱨᱚᱦᱚ ᱠᱷᱚᱱ ᱠᱚ ᱦᱮᱡ ᱟᱠᱟᱱᱟ? ᱟᱫᱚ ᱟᱡ ᱮ ᱞᱟᱹᱭ ᱠᱮᱭᱟ ᱡᱮ मैं वचन देता हूँ, 1 महीना का अंदर में आप लोगों का आदमी को हम नियोग करने के लिए व्यवस्था करूंगा। ᱟᱫᱚ ᱡᱟᱠ, ᱱᱚᱜᱼᱚᱭ ᱱᱚᱝᱠᱟ ᱠᱟᱛᱷᱟ ᱟᱸᱡᱚᱢ ᱠᱮᱫ ᱛᱟᱵᱚᱱᱟᱯᱮ, ᱵᱟᱲᱟᱭ ᱠᱮᱫ ᱛᱟᱵᱚᱱᱟᱯᱮ᱾